ᱥᱟᱱᱛᱟᱲ ᱠᱚ ᱪᱮᱛᱟᱱ ᱨᱮ ᱮᱴᱟᱠ, ᱥᱟᱱᱛᱟᱲ ᱠᱚ ᱪᱮᱛᱟᱱ ᱨᱮ ᱮᱴᱟᱠ ᱥᱮ ᱦᱟᱢᱞᱟ, ᱥᱟᱱᱛᱟᱲ ᱠᱚ ᱪᱮᱛᱟᱱ ᱨᱮ ᱮᱴᱟᱠ ᱥᱮ ᱦᱟᱢᱞᱟ, ᱡᱟᱦᱟᱸ ᱫᱚ ᱯᱚᱥᱪᱤᱢ ᱵᱚᱝᱜᱚ ᱯᱚᱱᱚᱛ ᱨᱮᱱᱟᱜ ᱱᱚᱫᱤᱭᱟ ᱡᱮᱞᱟ ᱠᱟᱞᱤᱛᱚᱞᱟ ᱨᱮ ᱢᱤᱫ ᱢᱟᱨᱟᱝ ᱜᱷᱚᱴᱚᱱᱟ ᱜᱷᱚᱴᱟᱣ ᱮᱱᱟ, ᱡᱟᱦᱟᱸ ᱫᱚ ᱪᱷᱟᱹᱛᱤᱠ ᱠᱚ ᱥᱟᱱᱛᱟᱲ ᱪᱮᱛᱟᱱ ᱨᱮᱠᱚ ᱦᱟᱢᱞᱟ ᱠᱮᱜᱼᱟ ᱢᱤᱫ ᱯᱩᱡᱟᱹ ᱚᱠᱮᱥᱚᱱ ᱛᱟᱞᱟᱛᱮ, ᱡᱟᱦᱟᱸ ᱫᱚ ᱠᱟᱹᱭᱡᱟᱹ ᱠᱷᱟᱹᱯᱟᱹᱨᱤ ᱢᱤᱫ ᱵᱟᱨ ᱠᱟᱛᱷᱟ ᱛᱚᱨᱠᱚ ᱵᱤᱛᱚᱨᱠᱚ ᱛᱟᱞᱟ ᱛᱮᱜᱮ ᱫᱟᱞ ᱛᱟᱯᱟᱢ ᱨᱮ ᱞᱟᱦᱟᱭᱮᱱᱟ, ᱡᱟᱦᱟᱸ ᱫᱚ ᱪᱷᱟᱹᱛᱤᱠ ᱠᱚ ᱥᱟᱸᱜᱮ ᱠᱚ ᱛᱟᱦᱮᱸ ᱠᱟᱱᱟ᱾ ᱟᱹᱫᱤᱵᱟᱹᱥᱤ ᱠᱚ ᱪᱮᱛᱟᱱ ᱨᱮ ᱮᱴᱮᱠ ᱠᱮᱜᱼᱟ ᱠᱚ, ᱡᱟᱦᱟᱸ ᱫᱚ ᱟᱹᱰᱤ ᱦᱟᱦᱟᱲᱟ ᱢᱤᱫ ᱜᱷᱚᱴᱚᱱᱟ᱾ ᱥᱚᱸᱜᱮ ᱛᱮᱜᱮ ᱡᱟᱦᱟᱸ ᱠᱷᱚᱵᱚᱨ ᱯᱟᱥᱱᱟᱣ ᱮᱱᱠᱷᱟᱱ ᱥᱩᱨ ᱥᱩᱯᱩᱨ ᱥᱟᱢᱟᱡᱤᱠ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱱᱟᱨᱮ ᱢᱮᱫ ᱞᱩᱛᱩᱨ ᱠᱟᱛᱮ ᱜᱮ ᱥᱚᱸᱜᱮ ᱛᱮᱜᱮ ᱫᱚᱨ ᱠᱷᱟᱸᱡᱚ ᱠᱟᱛᱮ ᱚᱱᱟ ᱥᱩᱨ ᱥᱩᱯᱩᱨ ᱡᱟᱦᱟᱸ ᱛᱷᱟᱱᱟ ᱥᱮ ᱯᱩᱞᱤᱥ ᱵᱮᱵᱚᱥᱛᱷᱟ ᱡᱟᱦᱟᱸ ᱢᱮᱱᱟᱜ ᱫᱚ ᱛᱷᱟᱱᱟ ᱨᱮ, ᱚᱱᱟ ᱩᱱᱠᱩ ᱧᱩᱛᱩᱢ ᱛᱮ FIR ᱨᱮᱱᱟᱜ ᱠᱟᱹᱢᱤ ᱦᱚᱨᱟ ᱥᱟᱯᱲᱟᱜ ᱠᱟᱱᱟ, ᱡᱟᱦᱟᱸ ᱱᱤᱨᱫᱮᱥᱚᱜ ᱠᱟᱱᱟ᱾ ᱪᱚᱞᱚ ᱱᱤᱭᱟᱹ ᱤᱫᱤ ᱠᱟᱛᱮ ᱪᱮᱫ ᱠᱚ ᱢᱮᱱᱫᱟ ᱯᱟᱨᱜᱟᱱᱟ ᱥᱮ ᱚᱸᱰᱮᱱ ᱠᱚ ᱜᱷᱚᱴᱚᱱᱟ ᱜᱷᱚᱴᱟᱣ ᱠᱷᱚᱱ ᱫᱚ ᱪᱮᱫ ᱠᱚ ᱢᱮᱱᱫᱟ, ᱟᱸᱡᱚᱢ ᱟᱵᱚᱱ᱾ ᱪᱚᱞᱚ ᱱᱤᱛ ᱫᱚ᱾ ᱟᱹᱞᱤᱧ ᱫᱚ ᱥᱚᱢᱨᱟᱭ ᱠᱤᱥᱠᱩ ᱠᱟᱱᱟᱞᱤᱧ, ᱯᱷᱚᱛᱮᱯᱩᱨ ᱠᱟᱞᱤᱛᱚᱞᱟ ᱚᱲᱟᱜ ᱛᱟᱹᱞᱤᱧ᱾ ᱛᱚ ᱜᱷᱚᱴᱚᱱᱟ ᱫᱚ ᱦᱩᱭᱩᱜ ᱠᱟᱱᱟ, ᱦᱚᱞᱟ ᱫᱤᱠᱩᱣᱟᱜ ᱢᱤᱫᱴᱟᱝ ᱚᱱᱩᱥᱴᱷᱟᱱ ᱪᱟᱹᱞᱩᱜ ᱠᱟᱱ ᱛᱟᱦᱮᱸᱜᱼᱟ, ᱥᱤᱛᱚᱞᱟ ᱯᱩᱡᱟᱹ ᱩᱯᱚᱞᱚᱠᱠᱷᱮ ᱟᱹᱰᱤᱜᱟᱱ ᱫᱤᱠᱩ ᱠᱚ ᱡᱟᱣᱨᱟ ᱞᱮᱱᱟ ᱠᱚ ᱟᱨ ᱟᱹᱰᱤᱜᱟᱱ ᱯᱟᱹᱣᱨᱟᱹ ᱠᱚ ᱧᱩ ᱞᱮᱜᱼᱟ ᱠᱚ᱾ ᱛᱚ ᱫᱟᱬᱟᱱ ᱠᱟᱱ ᱛᱟᱦᱮᱸᱜ ᱟᱠᱚ, ᱦᱟᱱᱛᱮ ᱱᱟᱛᱮ ᱥᱟᱱᱛᱟᱲ ᱟᱹᱛᱩ ᱠᱚ ᱵᱚᱞᱚᱱ ᱠᱟᱱ ᱛᱟᱦᱮᱸᱜ ᱠᱚ, ᱩᱰᱩᱠᱚᱜ ᱠᱟᱱ ᱛᱟᱦᱮᱸᱜ ᱟᱠᱚ᱾ ᱛᱚ ᱩᱱᱠᱩ ᱩᱱ ᱥᱚᱢᱚᱭ ᱟᱵᱚ ᱥᱟᱱᱛᱟᱲ ᱨᱮᱱ ᱠᱤᱪᱷᱩ ᱜᱤᱫᱽᱨᱟᱹ ᱨᱟᱥᱛᱟ ᱛᱮ ᱪᱟᱞᱟᱣ ᱥᱚᱢᱚᱭ ᱩᱱᱠᱩ ᱥᱟᱞᱟᱜ ᱠᱟᱹᱡ ᱥᱟᱢᱱᱟ ᱥᱟᱢᱱᱤ ᱧᱟᱯᱟᱢ ᱦᱩᱭᱱᱟ᱾ ᱛᱚ ᱩᱱᱠᱩ ᱱᱚᱝᱠᱟ ᱞᱟᱹᱭᱮᱫ ᱛᱟᱦᱮᱸᱜ ᱟᱠᱚ, "ᱦᱤᱡᱩᱜ ᱢᱮ, ᱪᱟᱞᱟᱜ ᱠᱟᱱᱟ ᱵᱟᱝ ᱠᱟᱱᱟ", ᱱᱚᱝᱠᱟ ᱢᱤᱫᱴᱟᱝ ᱠᱟᱛᱷᱟ ᱞᱟᱹᱭ ᱠᱮᱜᱼᱟ ᱠᱚ᱾ ᱟᱫᱚ ᱩᱱ ᱥᱚᱢᱚᱭ ᱵᱷᱟᱜᱽᱱᱟ ᱦᱚᱲᱮ ᱥᱟᱵ ᱠᱮᱜᱼᱟ, ᱱᱚᱣᱟ ᱢᱟᱱᱮ ᱫᱚ ᱪᱮᱫ? ᱛᱚ ᱚᱱᱟ ᱢᱟᱱᱮ ᱞᱟᱹᱭ ᱛᱮᱜᱮ ᱟᱹᱰᱤ ᱢᱚᱥᱛᱚ ᱢᱤᱫᱴᱟᱝ ᱠᱤᱥᱛᱤ ᱠᱷᱟᱢᱟᱨᱤ, ᱜᱟᱞᱟᱜᱟᱞᱤ, ᱟᱹᱰᱤ ᱨᱚᱠᱚᱢᱟᱜ ᱡᱟᱛ ᱯᱟᱛ ᱱᱤᱭᱮ ᱚᱯᱚᱢᱟᱱ ᱟᱨᱟᱢᱵᱷᱚ ᱦᱩᱭᱱᱟ᱾ ᱚᱯᱚᱢᱟᱱ ᱠᱷᱟᱹᱛᱤᱨ ᱱᱚᱣᱟ ᱜᱷᱚᱴᱚᱱᱟ ᱥᱮᱬᱟᱭᱮᱱᱟ᱾ ᱛᱟᱨᱯᱚᱨ ᱩᱱᱤ ᱵᱷᱟᱜᱽᱱᱟ ᱦᱚᱲ ᱮᱠᱞᱟ ᱜᱮ ᱫᱟᱞ ᱫᱟᱞ ᱛᱮ ᱟᱹᱜᱩ ᱠᱮᱫᱟ ᱠᱚ, ᱩᱱᱤ ᱤᱧ ᱴᱷᱮᱱ ᱫᱟᱹᱲ ᱵᱚᱞᱚᱭᱮᱱᱟᱭ, ᱤᱧ ᱵᱟᱭᱨᱮ ᱩᱰᱩᱠ ᱮᱱᱟᱹᱧ᱾ ᱤᱧ ᱦᱚᱸ ᱩᱰᱩᱠ ᱥᱟᱱ ᱛᱚᱨᱟ ᱤᱧ ᱦᱚᱸ ᱫᱟᱞ ᱠᱮᱫᱮᱭᱟ ᱠᱚ, ᱱᱚᱛᱮ ᱤᱧ ᱫᱟᱫᱟ ᱢᱮᱱᱟᱭᱟ, ᱱᱩᱭ ᱦᱚᱸ ᱰᱟᱠᱟ ᱰᱩᱠᱩ ᱠᱮᱫᱮᱭᱟ ᱠᱚ, ᱤᱧ ᱵᱟᱵᱟ ᱦᱚᱸ ᱫᱟᱞ ᱠᱮᱫᱮᱭᱟ ᱠᱚ᱾ ᱢᱟᱱᱮ ᱯᱩᱨᱟᱹ ᱟᱹᱛᱩ ᱥᱚᱢᱮᱛ, ᱢᱟᱱᱮ ᱞᱟᱹᱭ ᱠᱮᱫᱟ ᱠᱚ ᱟᱹᱫᱤᱵᱟᱹᱥᱤ, ᱢᱟᱱᱮ ᱡᱟᱛ ᱯᱟᱛ ᱟᱹᱫᱤᱵᱟᱹᱥᱤ ᱫᱚ ᱮᱠᱷᱮᱱ ᱛᱟᱲᱤ ᱯᱷᱮᱞᱵᱚ, ᱢᱮᱨᱮ ᱯᱷᱮᱞᱵᱚ᱾ ᱯᱩᱨᱟᱹ ᱯᱩᱨᱤ ᱟᱹᱰᱤ ᱨᱚᱠᱚᱢ ᱜᱟᱞᱟᱜᱟᱞᱤ ᱠᱤᱥᱛᱤ ᱠᱷᱟᱢᱟᱨᱤ᱾ ᱟᱫᱚ ᱱᱩᱠᱩ ᱫᱚ ᱢᱟᱱᱮ ᱵᱟᱨᱦᱮ ᱠᱚᱨᱮᱱ ᱠᱚ ᱛᱟᱦᱮᱸ ᱞᱮᱱᱟ ᱥᱮ ᱟᱯᱮ ᱥᱩᱨ ᱨᱮᱱ ᱜᱮᱠᱚ ᱛᱟᱦᱮᱸ ᱞᱮᱱᱟ? ᱠᱚ, ᱟᱹᱛᱩ ᱨᱮᱱ ᱜᱮ᱾ ᱢᱤᱫᱴᱮᱱ ᱨᱟᱜᱟᱨᱟᱜᱤ ᱢᱮᱱᱟᱜᱼᱟ, ᱢᱤᱫᱴᱮᱱ ᱪᱟᱸᱫᱟ ᱯᱷᱟᱸᱫᱟ ᱱᱤᱭᱮ ᱨᱟᱜᱟᱨᱟᱜᱤ ᱢᱮᱱᱟᱜᱼᱟ, ᱟᱨ ᱥᱟᱱᱛᱟᱲ ᱪᱮᱛᱟᱱ ᱨᱮ ᱠᱟᱹᱡ ᱦᱤᱝᱥᱟᱹ ᱢᱮᱱᱟᱜ ᱜᱮᱭᱟ ᱠᱚᱢ ᱵᱮᱥᱤ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱫᱚ ᱱᱚᱜᱼᱚᱭ ᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱞᱟ ᱧᱤᱫᱟᱹ ᱦᱚᱸᱭ ᱥᱮᱴᱮᱨ ᱟᱠᱟᱱᱟ᱾ ᱟᱫᱚ ᱚᱱᱟ ᱜᱮᱵᱚᱱ ᱨᱚᱯᱚᱲᱟ ᱡᱮ ᱱᱚᱰᱮ ᱱᱟᱜ ᱛᱷᱟᱱᱟ ᱡᱟᱦᱟᱸ ᱦᱮᱡ ᱦᱩᱭ ᱞᱮᱱᱟ, ᱚᱸᱰᱮ ᱛᱷᱟᱱᱟ ᱯᱨᱚᱥᱟᱥᱚᱱ ᱥᱟᱞᱟᱜ ᱪᱮᱫ ᱨᱚᱯᱚᱲ ᱦᱩᱭᱱᱟ, ᱚᱱᱟ ᱜᱮᱵᱚᱱ ᱨᱚᱯᱚᱲᱟ᱾ ᱟᱫᱚ ᱱᱚᱜᱼᱚᱭ ᱱᱟᱜ ᱱᱚᱰᱮ ᱛᱮᱦᱮᱧ ᱛᱟᱞᱟ ᱧᱤᱫᱟᱹ ᱦᱚᱸ ᱢᱮᱱᱟᱜ ᱵᱚᱱᱟ ᱱᱟᱜ᱾ ᱟᱫᱚ ᱱᱩᱠᱩ ᱛᱷᱟᱱᱟ ᱠᱷᱚᱡᱟᱜ ᱱᱚᱜᱼᱚᱭ ᱩᱰᱩᱠ ᱠᱟᱛᱮ ᱱᱚᱰᱮ ᱵᱚᱱ ᱨᱚᱯᱚᱲ ᱠᱟᱱᱟ᱾ ᱟᱫᱚ ᱛᱷᱟᱱᱟ ᱨᱮᱫᱚ ᱪᱮᱫ ᱠᱟᱹᱢᱤ ᱦᱚᱨᱟ ᱠᱚ ᱦᱩᱭᱱᱟ ᱥᱮ ᱪᱮᱫ ᱞᱮᱠᱟᱱ ᱡᱚᱵᱟᱵ ᱠᱚ ᱮᱢ ᱠᱮᱜᱼᱟ ᱩᱱᱠᱩ? ᱦᱳᱭ, ᱟᱫᱚ ᱯᱷᱚᱛᱮᱯᱩᱨ ᱨᱮ ᱱᱟᱦᱟᱜ ᱡᱟᱦᱟᱸ ᱜᱷᱚᱴᱚᱱᱟ ᱜᱷᱚᱴᱟᱣ ᱞᱮᱱᱟ, ᱟᱫᱚ ᱚᱱᱟ ᱤᱫᱤ ᱠᱟᱛᱮ ᱯᱟᱨᱜᱟᱱᱟ ᱵᱟᱵᱟ ᱡᱟᱦᱟᱸᱭ ᱞᱟᱹᱭ ᱠᱮᱫ ᱡᱮ ᱮᱱᱟᱝ ᱟᱵᱚ ᱴᱷᱮᱱ ᱠᱷᱚᱵᱚᱨ ᱠᱚ ᱵᱷᱮᱡᱟ ᱠᱮᱜᱼᱟ ᱯᱷᱳᱱᱟᱯᱷᱩᱱᱤ ᱛᱟᱞᱟᱛᱮ, ᱟᱨ ᱞᱟᱹᱭᱟᱫ ᱵᱚᱱᱟ ᱠᱚ ᱡᱮ ᱠᱟᱛᱷᱟ ᱱᱚᱝᱠᱟ ᱫᱟᱞ ᱫᱟᱯᱟᱞ ᱦᱩᱭ ᱟᱠᱟᱱᱟ, ᱛᱚ ᱟᱞᱮ ᱜᱮ ᱵᱟᱹᱲᱛᱤ ᱠᱚ ᱫᱟᱞ ᱟᱠᱟᱫ ᱞᱮᱭᱟ, ᱟᱠᱚ ᱫᱚ ᱥᱟᱸᱜᱮ ᱠᱚ ᱛᱟᱦᱮᱸ ᱠᱟᱱ ᱠᱷᱟᱹᱛᱤᱨ ᱵᱟᱹᱲᱛᱤ ᱠᱚ ᱫᱟᱞ ᱟᱠᱟᱫ ᱞᱮᱭᱟ᱾ ᱟᱫᱚ ᱚᱱᱟ ᱞᱮᱠᱟ ᱛᱮᱜᱮ ᱮᱱᱟᱝᱟᱜ ᱜᱟᱞᱚᱪ ᱜᱚᱴᱟ ᱞᱮᱠᱟ ᱛᱮᱜᱮ ᱟᱞᱮ ᱦᱚᱸ ᱯᱷᱚᱛᱮᱯᱩᱨ ᱞᱮ ᱥᱮᱱᱚᱜᱼᱟ, ᱱᱚᱣᱟ ᱟᱥᱟ ᱠᱟᱛᱮ ᱜᱮ ᱥᱮᱱᱚᱜ ᱦᱩᱭᱩᱜ ᱠᱟᱱ ᱛᱟᱦᱮᱸᱫ᱾ ᱟᱫᱚ ᱯᱷᱚᱛᱮᱯᱩᱨ ᱡᱟᱦᱟᱸ ᱵᱚᱭᱦᱟ ᱛᱟᱠᱚ ᱢᱮᱱᱟᱜ ᱠᱚᱣᱟ, ᱟᱫᱚ ᱱᱩᱠᱩ ᱠᱚ ᱞᱟᱹᱭ ᱠᱮᱜᱼᱟ ᱡᱮ ᱵᱟᱝ, ᱟᱞᱮ ᱦᱚᱨᱤᱱᱜᱷᱟᱴᱟ ᱛᱷᱟᱱᱟ ᱞᱮ ᱥᱮᱱᱚᱜ ᱠᱟᱱ ᱛᱟᱵᱚᱱᱟ, ᱚᱸᱰᱮ ᱜᱮ ᱦᱤᱡᱩᱜ ᱯᱮ, ᱚᱸᱰᱮ ᱜᱮᱵᱚᱱ ᱧᱟᱯᱟᱢᱟ᱾ ᱟᱫᱚ ᱚᱱᱟ ᱞᱮᱠᱟ ᱛᱮᱜᱮ ᱱᱟᱦᱟᱜ ᱱᱚᱣᱟ ᱛᱷᱟᱱᱟ ᱥᱟᱢᱟᱝ ᱨᱮ ᱧᱟᱯᱟᱢ ᱠᱟᱛᱮ ᱟᱫᱚ FIR copy ᱠᱚ ᱚᱞ ᱦᱩᱭᱮᱱᱟ, ᱡᱟᱛᱮ ST SC Atrocity Act 1989 Aadhaar ᱛᱮ FIR ᱠᱟᱛᱮ ᱟᱵᱚ ᱩᱱᱠᱩ ᱡᱟᱦᱟᱸ ᱠᱟᱞᱯᱨᱤᱴ ᱥᱮ ᱡᱟᱦᱟᱸᱭ ᱠᱚᱠᱚ ᱫᱟᱜ ᱫᱟᱞ ᱠᱟᱱ ᱛᱟᱦᱮᱸᱫ, ᱩᱱᱠᱩ ᱮᱜᱮᱱᱥᱴ ᱛᱮ ᱤᱢᱤᱰᱤᱭᱮᱴ ᱮᱠᱥᱚᱱ ᱠᱚ ᱦᱟᱛᱟᱣ ᱢᱟ, ᱥᱟᱶᱛᱮ ᱦᱟᱯᱮᱱ ᱫᱤᱱ ᱨᱮ ᱱᱚᱝᱠᱟᱱᱟᱜ ᱜᱷᱚᱴᱚᱱᱟ ᱯᱩᱱᱚᱨᱟᱵᱨᱩᱛᱤ ᱟᱞᱚ ᱦᱩᱭᱩᱜ, ᱦᱤᱡᱩᱜ ᱯᱮ, ᱚᱸᱰᱮ ᱜᱮᱵᱚᱱ ᱧᱟᱯᱟᱢᱟ᱾ ᱟᱫᱚ ᱚᱱᱟ ᱞᱮᱠᱟ ᱛᱮᱜᱮ ᱱᱟᱦᱟᱜ ᱱᱚᱣᱟ ᱛᱷᱟᱱᱟ ᱥᱟᱢᱟᱝ ᱨᱮ ᱧᱟᱯᱟᱢ ᱠᱟᱛᱮ ᱟᱫᱚ FIR copy ᱠᱚ ᱚᱞ ᱦᱩᱭᱮᱱᱟ, ᱡᱟᱛᱮ ST SC Atrocity Act 1989 Aadhaar ᱛᱮ FIR ᱠᱟᱛᱮ ᱟᱵᱚ ᱩᱱᱠᱩ ᱡᱟᱦᱟᱸ ᱠᱟᱞᱯᱨᱤᱴ ᱥᱮ ᱡᱟᱦᱟᱸᱭ ᱠᱚᱠᱚ ᱫᱟᱜ ᱫᱟᱞ ᱠᱟᱱ ᱛᱟᱦᱮᱸᱫ, ᱩᱱᱠᱩ ᱮᱜᱮᱱᱥᱴ ᱛᱮ ᱤᱢᱤᱰᱤᱭᱮᱴ ᱮᱠᱥᱚᱱ ᱠᱚ ᱦᱟᱛᱟᱣ ᱢᱟ, ᱥᱟᱶᱛᱮ ᱦᱟᱯᱮᱱ ᱫᱤᱱ ᱨᱮ ᱱᱚᱝᱠᱟᱱᱟᱜ ᱜᱷᱚᱴᱚᱱᱟ ᱯᱩᱱᱚᱨᱟᱵᱨᱩᱛᱤ ᱟᱞᱚ ᱦᱩᱭᱩᱜ ᱢᱟ, ᱱᱚᱣᱟ ᱠᱚ ᱠᱷᱟᱹᱛᱤᱨ ᱛᱮᱜᱮ ᱛᱮᱦᱮᱧ ᱦᱚᱨᱤᱱᱜᱷᱟᱴᱟ ᱛᱷᱟᱱᱟ ᱛᱮ ᱥᱮᱱ ᱦᱩᱭ ᱞᱮᱱᱟ᱾ ᱟᱨ FIR ᱚᱴᱚ ᱦᱩᱭ ᱟᱠᱟᱱᱟ᱾ ᱟᱫᱚ ᱱᱩᱠᱩ ᱛᱷᱟᱱᱟ ᱠᱚᱨᱛᱨᱤᱯᱚᱠᱠᱷᱚ ᱠᱚ ᱞᱟᱹᱭ ᱟᱠᱟᱫᱼᱟ ᱡᱮ ᱟᱞᱮ ᱛᱮᱦᱮᱧ ᱧᱤᱫᱟᱹ ᱜᱮ ᱱᱟᱦᱟᱜ ᱮᱠᱥᱚᱱ ᱞᱮ ᱦᱟᱛᱟᱣᱮᱫᱼᱟ, ᱟᱨ ᱟᱯᱮ ᱯᱮ ᱵᱟᱲᱟᱭ ᱫᱟᱲᱮᱭᱟᱜᱼᱟ ᱱᱟᱦᱟᱜ, ᱟᱨ ᱪᱮᱫ ᱦᱩᱭᱩᱜ ᱠᱟᱱᱟ ᱟᱯᱮ ᱯᱮ ᱵᱟᱲᱟᱭ ᱫᱟᱲᱮᱭᱟᱜᱼᱟ, ᱟᱨ ᱚᱱᱟ ᱠᱟᱛᱷᱟ ᱠᱚ ᱞᱟᱹᱭ ᱦᱚᱪᱚ ᱠᱮᱜᱼᱟ ᱟᱨᱠᱤ᱾ ᱟᱸᱡᱚᱢ ᱠᱮᱜᱼᱟ ᱵᱚᱱ ᱱᱚᱣᱟ ᱯᱷᱚᱛᱮᱯᱩᱨ ᱟᱹᱛᱩ ᱨᱤᱱ ᱡᱟᱦᱟᱸ ᱜᱷᱚᱴᱚᱱᱟ ᱜᱷᱚᱴᱟᱣ ᱞᱮᱱᱟ ᱩᱱᱠᱩᱣᱟᱜ ᱠᱟᱛᱷᱟ, ᱟᱸᱡᱚᱢ ᱠᱮᱜᱼᱟ ᱵᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱛᱷᱟ᱾ ᱛᱚ